ᱢᱤᱫ ᱵᱟᱨᱭᱟ ᱯᱚᱨᱤᱵᱟᱨ ᱧᱮᱞᱚᱜ ᱟᱠᱚ ᱡᱮ ᱩᱱᱠᱩ ᱨᱮᱱ ᱜᱤᱫᱽᱨᱟᱹ ᱯᱤᱫᱽᱨᱟᱹ ᱤᱝᱞᱤᱥ ᱢᱤᱰᱤᱭᱟᱢ ᱨᱮᱠᱚ ᱯᱟᱲᱦᱟᱣ ᱦᱚᱪᱚ ᱠᱚᱣᱟ, ᱚᱱᱟᱛᱮ ᱩᱱᱠᱩ ᱦᱚᱲ ᱨᱚᱲ ᱵᱟᱠᱚ ᱵᱟᱲᱟᱭᱟ᱾ ᱟᱨ ᱦᱚᱲ ᱨᱚᱲ ᱵᱟᱠᱚ ᱵᱟᱲᱟᱭ ᱛᱮ ᱜᱟᱨᱡᱮᱱ ᱱᱩᱱᱟᱹᱜ ᱟᱸᱴ ᱠᱚ ᱠᱩᱥᱤᱭᱟᱜᱼᱟ, ᱨᱟᱹᱥᱠᱟᱹᱜ ᱟᱠᱚ ᱱᱚᱣᱟ ᱤᱭᱟᱹᱛᱮ, ᱪᱮᱫᱟᱜ ᱡᱮ ᱤᱧ ᱨᱮᱱ ᱵᱮᱴᱟ, ᱤᱧ ᱨᱮᱱ ᱵᱤᱴᱤ ᱫᱚ ᱟᱹᱰᱤ ᱦᱩᱥᱤᱭᱟᱹᱨ, ᱟᱹᱰᱤ ᱱᱟᱯᱟᱭ, ᱟᱹᱰᱤ ᱛᱮᱡ ᱜᱮᱛᱟᱹᱧᱟ, ᱪᱮᱫᱟᱜ ᱡᱮ ᱦᱚᱲ ᱛᱮ ᱵᱟᱭ ᱨᱚᱲᱟ, ᱦᱤᱱᱫᱤ ᱟᱨ ᱤᱝᱞᱤᱥ ᱜᱮ ᱨᱚᱲᱟ᱾ ᱢᱮᱱᱠᱷᱟᱱ ᱚᱱᱟ ᱫᱚ ᱟᱢ ᱞᱟᱹᱜᱤᱫ, ᱟᱵᱚᱣᱟᱜ ᱥᱚᱢᱟᱡᱽ ᱞᱟᱹᱜᱤᱫ, ᱟᱵᱚᱣᱟᱜ ᱱᱚᱣᱟ ᱥᱟᱱᱛᱟᱲ ᱥᱚᱝᱥᱠᱨᱤᱛᱤ ᱞᱟᱹᱜᱤᱫ ᱫᱚ ᱵᱟᱝ ᱵᱷᱟᱹᱜᱤᱭᱟ᱾ ᱟᱵᱚᱣᱟᱜ ᱮᱱᱮᱡ ᱥᱮᱨᱮᱧ, ᱵᱟᱯᱞᱟ ᱵᱤᱦᱟᱹ ᱨᱮ ᱟᱵᱚᱣᱟᱜ ᱱᱚᱣᱟ ᱛᱩᱢᱫᱟᱜ ᱴᱟᱢᱟᱠ ᱵᱟᱹᱭ ᱵᱟᱹᱭ ᱛᱮᱠᱚ ᱦᱤᱲᱤᱧ ᱮᱫᱟ᱾ ᱢᱮᱱᱠᱷᱟᱱ ᱱᱚᱣᱟ ᱠᱚ ᱜᱮ ᱟᱵᱚᱣᱟᱜ ᱯᱟᱦᱪᱟᱱ ᱢᱮᱱᱟᱜ ᱛᱟᱵᱚᱱᱟ᱾ ᱡᱟᱵ ᱛᱟᱠ ᱱᱚᱣᱟ ᱠᱚ ᱟᱵᱚ ᱵᱟᱵᱚ ᱠᱟᱹᱢᱤ ᱦᱚᱨᱟ ᱨᱮ ᱵᱟᱵᱚ ᱟᱹᱜᱩᱭᱟ, ᱛᱟᱵ ᱛᱟᱠ ᱟᱵᱚᱣᱟᱜ ᱥᱚᱢᱟᱡᱽ, ᱟᱵᱚᱣᱟᱜ ᱥᱟᱝᱥᱠᱨᱤᱛᱤᱠ ᱫᱚ ᱵᱟᱝ ᱵᱟᱧᱪᱟᱜ ᱛᱟᱵᱚᱱᱟ᱾ ᱱᱤᱛ ᱚᱠᱛᱮ ᱨᱮ ᱚᱞᱚᱜ ᱯᱟᱲᱦᱟᱜ ᱠᱟᱱᱟ ᱵᱚᱱ, ᱥᱤᱨᱯ ᱟᱵᱚ ᱱᱚᱠᱨᱤ ᱪᱟᱹᱠᱨᱤ ᱞᱟᱹᱜᱤᱫ ᱠᱤᱛᱟᱵᱤ ᱜᱮᱭᱟᱱ ᱵᱚᱱ ᱧᱟᱢ ᱮᱫᱟ, ᱢᱮᱱᱠᱷᱟᱱ ᱟᱵᱚᱣᱟᱜ ᱚᱠᱟ ᱯᱟᱦᱪᱟᱱ ᱠᱟᱱ, ᱟᱵᱚᱣᱟᱜ ᱚᱠᱟ ᱪᱤᱱᱦᱟᱹ ᱠᱟᱱ, ᱚᱱᱟ ᱵᱚ ᱦᱤᱲᱤᱧ ᱮᱫᱟ᱾ ᱱᱤᱛᱚᱜ ᱚᱱᱟ ᱟᱵᱚᱣᱟᱜ ᱵᱤᱨ ᱵᱩᱨᱩ ᱠᱚ ᱢᱟᱜ ᱴᱟᱺᱰᱤᱭᱮᱫᱟ, ᱟᱵᱚᱣᱟᱜ ᱚᱛ ᱦᱟᱥᱟ ᱡᱟᱭᱜᱟ ᱠᱚ ᱯᱚᱨᱡᱟᱹᱛ ᱠᱚ ᱦᱟᱢᱮᱴ ᱮᱫᱟ, ᱟᱵᱚ ᱠᱚ ᱨᱮᱡ ᱮᱫ ᱵᱚᱱᱟ᱾ ᱤᱧ ᱨᱮᱱ ᱵᱮᱴᱟ, ᱤᱧ ᱨᱮᱱ ᱵᱤᱴᱤ ᱫᱚ ᱟᱹᱰᱤ ᱦᱩᱥᱤᱭᱟᱹᱨ, ᱟᱹᱰᱤ ᱱᱟᱯᱟᱭ, ᱟᱹᱰᱤ ᱛᱮᱡ ᱜᱮᱛᱟᱹᱧᱟ, ᱪᱮᱫᱟᱜ ᱡᱮ ᱦᱚᱲ ᱛᱮ ᱵᱟᱭ ᱨᱚᱲᱟ, ᱦᱤᱱᱫᱤ ᱟᱨ ᱤᱝᱞᱤᱥ ᱜᱮ ᱨᱚᱲᱟ᱾ ᱢᱮᱱᱠᱷᱟᱱ ᱚᱱᱟ ᱫᱚ ᱟᱢ ᱞᱟᱹᱜᱤᱫ, ᱟᱵᱚᱣᱟᱜ ᱥᱚᱢᱟᱡᱽ ᱞᱟᱹᱜᱤᱫ, ᱟᱵᱚᱣᱟᱜ ᱱᱚᱣᱟ ᱥᱟᱱᱛᱟᱲ ᱥᱚᱝᱥᱠᱨᱤᱛᱤ ᱞᱟᱹᱜᱤᱫ ᱫᱚ ᱵᱟᱝ ᱵᱷᱟᱹᱜᱤᱭᱟ᱾ ᱴᱷᱤᱠ ᱜᱮᱭᱟ, ᱟᱢ ᱤᱝᱞᱤᱥ ᱛᱮ ᱨᱚᱲ ᱢᱮ, ᱦᱤᱱᱫᱤ ᱛᱮ ᱨᱚᱲ ᱢᱮ, ᱢᱮᱱᱠᱷᱟᱱ ᱟᱯᱱᱟᱨᱟᱜ ᱵᱷᱟᱥᱟ ᱚᱠᱟ ᱥᱟᱱᱛᱟᱲᱤ ᱠᱟᱱᱟ, ᱚᱠᱟ ᱜᱚᱜᱚ ᱟᱲᱟᱝ ᱠᱟᱱᱟ, ᱚᱱᱟ ᱦᱚᱸ ᱟᱞᱚ ᱦᱤᱲᱤᱧ ᱞᱟᱹᱠᱛᱤ ᱠᱟᱱᱟ᱾ ᱱᱤᱛ ᱚᱠᱛᱮ ᱨᱮ ᱟᱵᱚ ᱟᱵᱚᱣᱟᱜ ᱱᱚᱣᱟ ᱦᱚᱨᱚᱜ ᱵᱟᱸᱫᱮ, ᱞᱩᱝᱜᱤ ᱯᱟᱹᱧᱪᱤ ᱵᱟᱹᱭ ᱵᱟᱹᱭ ᱛᱮᱵᱚ ᱦᱤᱲᱤᱧ ᱮᱫᱟ᱾ ᱫᱮᱥ ᱢᱟᱹᱡᱷᱤ ᱯᱟᱨᱜᱟᱱᱟ, ᱵᱟᱭᱥᱤ ᱥᱟᱱᱛᱟᱞ ᱯᱟᱨᱜᱟᱱᱟ, ᱡᱟᱢᱛᱟᱲᱟ ᱨᱟᱱᱤᱜᱚᱸᱡᱽ ᱢᱟᱹᱡᱷᱤ ᱴᱚᱞᱟ ᱨᱮ ᱚᱠᱟ ᱡᱮ ᱱᱚᱰᱮᱱ ᱠᱚ ᱥᱚᱢᱟᱡᱽ ᱥᱩᱥᱟᱹᱨᱤᱭᱟᱹ ᱠᱚ ᱦᱚᱛᱮᱛᱮ ᱱᱚᱣᱟ 10 ᱫᱤᱱ ᱨᱮᱭᱟᱜ ᱯᱨᱚᱥᱤᱠᱥᱚᱱ ᱥᱤᱵᱤᱨ ᱨᱮᱭᱟᱜ ᱢᱩᱪᱟᱹᱫ ᱫᱤᱱ ᱚᱠᱛᱮ ᱨᱮ ᱢᱟᱲᱟᱝ ᱨᱮ ᱱᱚᱰᱮ ᱟᱵᱚᱨᱮᱱ ᱦᱟᱯᱲᱟᱢ ᱞᱮᱠᱟᱛᱮ ᱵᱟᱵᱟ ᱛᱤᱞᱠᱟᱹ ᱢᱟᱹᱡᱷᱤ, ᱥᱤᱫᱩ ᱠᱟᱹᱱᱦᱩ, ᱪᱟᱸᱫᱽ ᱵᱷᱟᱭᱨᱳ, ᱵᱤᱨᱥᱟ ᱢᱩᱱᱰᱟ ᱟᱨ ᱜᱩᱨᱩ ᱜᱚᱢᱠᱮ ᱛᱟᱠᱚ ᱤᱧ ᱥᱮᱫ ᱠᱷᱚᱱ ᱩᱱᱠᱩ ᱜᱚᱰ ᱡᱚᱦᱟᱨ ᱤᱧ ᱮᱢᱟᱣᱟᱠᱚ ᱠᱟᱱᱟ᱾ ᱥᱟᱶᱛᱮ ᱛᱮᱦᱮᱧ ᱜᱟᱯᱟ ᱱᱚᱣᱟ ᱯᱨᱚᱥᱤᱠᱥᱚᱱ ᱥᱤᱵᱤᱨ ᱨᱮ ᱛᱮᱦᱮᱧ ᱱᱚᱣᱟ ᱧᱩᱦᱩᱢ ᱚᱠᱛᱮ ᱨᱮ ᱟᱵᱚ ᱡᱟᱨᱣᱟ ᱦᱚᱪᱚ ᱟᱠᱟᱫ ᱵᱚᱱ, ᱚᱱᱟᱨᱮ ᱢᱟᱲᱟᱝ ᱨᱮ ᱢᱟᱱᱚᱛᱟᱱ ᱥᱩᱱᱤᱞ ᱦᱮᱢᱵᱨᱚᱢ ᱡᱤ, ᱥᱟᱱᱛᱟᱞ ᱯᱟᱨᱜᱟᱱᱟ ᱥᱟᱞᱟᱠᱟᱨ, ᱢᱟᱱᱚᱛᱟᱱ ᱡᱚᱜᱽᱫᱤᱥ ᱢᱩᱨᱢᱩ, ᱫᱮᱥ ᱢᱟᱹᱡᱷᱤ ᱯᱟᱨᱜᱟᱱᱟ ᱵᱟᱭᱥᱤ ᱡᱟᱢᱛᱟᱲᱟ, ᱥᱟᱶᱛᱮ ᱢᱩᱱᱤᱞᱟᱞ ᱢᱩᱨᱢᱩ, ᱱᱟᱭᱠᱮ ᱵᱟᱵᱟ, ᱥᱟᱶᱛᱮ ᱢᱟᱱᱚᱛᱟᱱ ᱢᱚᱱᱰᱚᱞ ᱵᱟᱵᱩᱣᱟᱜ ᱧᱩᱛᱩᱢ ᱦᱚᱸ ᱱᱚᱰᱮ ᱚᱞ ᱟᱠᱟᱱᱟ, ᱥᱟᱦᱮᱵᱽᱜᱚᱸᱡᱽ, ᱢᱟᱱᱚᱛᱟᱱ ᱪᱩᱱᱰᱟ ᱥᱚᱨᱮᱱ ᱥᱤᱯᱟᱹᱦᱤ ᱥᱟᱦᱤᱛᱭᱚ ᱫᱩᱢᱠᱟ, ᱞᱟᱠᱷᱟᱱ ᱥᱚᱨᱮᱱ, ᱯᱟᱥᱮᱡ ᱚᱠᱟ ᱡᱚ ᱟᱵᱚ ᱱᱚᱣᱟ ᱪᱤᱛᱨᱟᱦᱟᱨ ᱟᱨ ᱯᱷᱤᱞᱢ ᱡᱚᱜᱚᱛ ᱨᱮᱵᱚᱱ ᱧᱮᱞ ᱟᱠᱟᱱ ᱵᱳᱠᱟᱨᱳ, ᱢᱟᱱᱚᱛᱟᱱ ᱜᱳᱯᱟᱞ ᱪᱚᱱᱫᱨᱚ ᱦᱟᱸᱥᱫᱟ ᱨᱟᱸᱪᱤ, ᱢᱟᱱᱚᱛᱟᱱ ᱥᱟᱨᱵᱮᱥᱣᱚᱨ ᱠᱤᱥᱠᱩ ᱫᱮᱣᱜᱷᱚᱨ, ᱥᱮᱥᱟᱨ ᱵᱮᱥᱨᱟ ᱫᱮᱣᱜᱷᱚᱨ, ᱢᱟᱱᱚᱛᱟᱱ ᱫᱤᱯᱚᱠ ᱵᱟᱥᱠᱮ, ᱜᱚᱰᱰᱟ, ᱥᱚᱱᱚᱛ ᱥᱚᱨᱮᱱ, ᱥᱩᱠᱞᱟᱞ ᱥᱚᱨᱮᱱ ᱥᱚᱢᱟᱡᱽ ᱥᱩᱥᱟᱹᱨᱤᱭᱟᱹ, ᱯᱟᱱᱱᱩ ᱥᱟᱦᱮᱵᱽ ᱥᱚᱢᱵᱷᱩᱡᱤ, ᱟᱨ ᱱᱚᱰᱮ ᱱᱚᱣᱟ ᱢᱩᱪᱟᱹᱫ ᱵᱮᱲᱟ ᱨᱮ ᱡᱟᱨᱣᱟ ᱟᱠᱟᱱ ᱜᱚᱜᱚ ᱵᱟᱵᱟ, ᱵᱚᱭᱦᱟ ᱢᱤᱥᱨᱟ ᱟᱨ ᱡᱩᱣᱟᱹᱱ ᱠᱚᱲᱟ ᱠᱩᱲᱤ ᱠᱚ, ᱤᱧ ᱥᱮᱫ ᱠᱷᱚᱱ ᱟᱯᱮ ᱟᱹᱲᱛᱤ ᱛᱮ ᱟᱨᱦᱚᱸ ᱢᱟᱱᱚᱛ ᱡᱚᱦᱟᱨ ᱤᱧ ᱮᱢᱟᱣᱟᱯᱮ ᱠᱟᱱᱟ᱾ ᱛᱤᱦᱤᱧ ᱟᱹᱲᱛᱤ ᱛᱮᱧ ᱥᱟᱨᱦᱟᱣ ᱠᱚᱣᱟ ᱱᱚᱣᱟ ᱥᱟᱱᱛᱟᱞ ᱯᱟᱨᱜᱟᱱᱟ ᱨᱮᱱ ᱛᱤᱱᱟᱹᱜ ᱜᱮ ᱥᱚᱢᱟᱡᱽ ᱫᱟᱱᱫᱚᱱᱤᱭᱟᱹ ᱠᱚ ᱟᱨ ᱱᱚᱣᱟ ᱯᱨᱚᱥᱤᱠᱥᱚᱱ ᱥᱤᱵᱤᱨ ᱨᱮ ᱥᱟᱵ ᱥᱟᱯᱲᱟᱣ ᱟᱠᱟᱱ ᱩᱱᱠᱩ ᱠᱚ ᱟᱹᱲᱛᱤ ᱛᱮ ᱥᱟᱨᱦᱟᱣ᱾ ᱛᱤᱦᱤᱧ ᱟᱵᱚ ᱱᱚᱣᱟ ᱵᱮᱱᱟᱨ ᱨᱮᱵᱚᱱ ᱧᱮᱞ ᱧᱟᱢ ᱮᱫᱟ ᱯᱨᱚᱥᱤᱠᱥᱚᱱ ᱨᱮᱭᱟᱜ ᱚᱠᱟ ᱢᱮᱱ ᱠᱟᱛᱷᱟ ᱛᱟᱦᱮᱸ ᱠᱟᱱ, ᱚᱞ ᱟᱠᱟᱫᱟ ᱠᱚ ᱯᱨᱟᱠᱨᱤᱛᱤᱵᱟᱫᱤ, ᱫᱷᱟᱨᱢᱤᱠ ᱮᱵᱚᱝ ᱥᱟᱝᱥᱠᱨᱤᱛᱤᱠ ᱯᱩᱡᱟᱹ ᱯᱚᱫᱽᱫᱷᱚᱛᱤ, ᱥᱟᱱᱛᱟᱞ ᱦᱩᱞ᱾ ᱟᱵᱚ ᱠᱚ ᱥᱚᱵᱥᱮ ᱯᱟᱦᱞᱮ ᱵᱟᱲᱟᱭ ᱞᱟᱹᱠᱛᱤ ᱛᱟᱵᱚᱱᱟ, ᱱᱚᱣᱟ ᱯᱨᱚᱥᱤᱠᱥᱚᱱ ᱨᱮᱭᱟᱜ ᱞᱟᱹᱠᱛᱤ ᱪᱮᱫᱟᱜ ᱯᱟᱲᱟᱣ ᱮᱱᱟ? ᱱᱤᱛ ᱚᱠᱛᱮ ᱨᱮ ᱚᱞᱚᱜ ᱯᱟᱲᱦᱟᱜ ᱠᱟᱱᱟ ᱵᱚᱱ, ᱥᱤᱨᱯ ᱟᱵᱚ ᱱᱚᱠᱨᱤ ᱪᱟᱹᱠᱨᱤ ᱞᱟᱹᱜᱤᱫ ᱠᱤᱛᱟᱵᱤ ᱜᱮᱭᱟᱱ ᱵᱚᱱ ᱧᱟᱢ ᱮᱫᱟ, ᱢᱮᱱᱠᱷᱟᱱ ᱟᱵᱚᱣᱟᱜ ᱚᱠᱟ ᱯᱟᱦᱪᱟᱱ ᱠᱟᱱ, ᱟᱵᱚᱣᱟᱜ ᱚᱠᱟ ᱪᱤᱱᱦᱟᱹ ᱠᱟᱱ, ᱚᱱᱟ ᱵᱚ ᱦᱤᱲᱤᱧ ᱮᱫᱟ᱾ ᱵᱟᱲᱟᱭ ᱜᱮᱭᱟᱵᱚᱱ, ᱟᱵᱚ ᱥᱟᱱᱛᱟᱲ ᱟᱹᱫᱤᱵᱟᱹᱥᱤ ᱱᱚᱣᱟ ᱵᱤᱨ ᱵᱩᱨᱩ ᱨᱮ ᱛᱟᱦᱮᱸ ᱟᱨ ᱟᱵᱚᱣᱟᱜ ᱚᱠᱟ ᱡᱤᱭᱚᱱ ᱡᱟᱯᱚᱱ ᱚᱱᱟ ᱦᱟᱥᱟ ᱫᱷᱩᱲᱤ ᱨᱮᱜᱮ ᱟᱨᱡᱟᱣ ᱠᱟᱛᱮ ᱵᱚ ᱡᱤᱭᱚᱱ ᱵᱚ ᱠᱷᱟᱸᱰᱟᱣ ᱮᱫᱟ, ᱢᱮᱱᱠᱷᱟᱱ ᱵᱟᱹᱭ ᱵᱟᱹᱭ ᱛᱮ ᱱᱤᱛᱚᱜ ᱚᱱᱟ ᱟᱵᱚᱣᱟᱜ ᱵᱤᱨ ᱵᱩᱨᱩ ᱠᱚ ᱢᱟᱜ ᱴᱟᱺᱰᱤᱭᱮᱫᱟ, ᱟᱵᱚᱣᱟᱜ ᱚᱛ ᱦᱟᱥᱟ ᱡᱟᱭᱜᱟ ᱠᱚ ᱯᱚᱨᱡᱟᱹᱛ ᱠᱚ ᱦᱟᱢᱮᱴ ᱮᱫᱟ, ᱟᱵᱚ ᱠᱚ ᱨᱮᱡ ᱮᱫ ᱵᱚᱱᱟ᱾ ᱚᱱᱟ ᱠᱚ ᱱᱤᱛ ᱚᱠᱛᱮ ᱨᱮ ᱥᱚᱢᱟᱡᱽ ᱥᱩᱥᱟᱹᱨᱤᱭᱟᱹ ᱠᱚ, ᱱᱚᱣᱟ ᱱᱟᱣᱟ ᱯᱤᱲᱦᱤ ᱨᱮᱱ ᱡᱩᱣᱟᱹᱱ ᱠᱚᱲᱟ ᱠᱩᱲᱤ ᱠᱚ, ᱚᱱᱟ ᱠᱚ ᱫᱤᱥᱟᱹ ᱦᱚᱪᱚ ᱠᱚ ᱞᱟᱹᱜᱤᱫ ᱱᱚᱣᱟ ᱛᱤᱧ ᱯᱨᱚᱥᱤᱠᱥᱚᱱ ᱛᱟᱦᱮᱸ ᱠᱟᱱᱟ᱾ ᱟᱵᱚ ᱥᱟᱱᱛᱟᱲ ᱟᱹᱫᱤᱵᱟᱹᱥᱤ ᱯᱩᱡᱟᱹ ᱯᱟᱴ ᱦᱚᱲ ᱠᱟᱱᱟ ᱵᱚ, ᱪᱟᱦᱮ ᱡᱟᱦᱮᱨ ᱯᱩᱡᱟᱹ ᱠᱟᱱ, ᱪᱟᱦᱮ ᱢᱟᱹᱡᱷᱤ ᱛᱷᱟᱱ ᱯᱩᱡᱟᱹ ᱠᱟᱱ, ᱪᱟᱦᱮ ᱜᱚᱴ ᱴᱟᱺᱰᱤ ᱯᱩᱡᱟᱹ ᱠᱟᱱ, ᱪᱟᱦᱮ ᱥᱤᱢᱟᱹ ᱴᱟᱺᱰᱤ ᱯᱩᱡᱟᱹ ᱠᱟᱱ, ᱵᱟᱹᱭ ᱵᱟᱹᱭ ᱛᱮ ᱚᱱᱟ ᱵᱚ ᱦᱤᱲᱤᱧ ᱤᱫᱤᱭᱮᱫᱟ᱾ ᱟᱨ ᱚᱱᱠᱟ ᱞᱮᱠᱟᱛᱮ ᱟᱵᱚ ᱚᱠᱟ ᱡᱚ ᱵᱚᱸᱜᱟ ᱫᱟᱲᱮ ᱧᱟᱢᱚᱜ, ᱚᱱᱟ ᱵᱟᱵᱚ ᱧᱟᱢ ᱫᱟᱲᱮᱭᱟᱜ ᱠᱟᱱᱟ᱾ ᱚᱱᱟᱛᱮ ᱚᱱᱟ ᱠᱚᱦᱚᱸ ᱵᱟᱪᱞᱟᱣ ᱞᱟᱹᱜᱤᱫ, ᱚᱱᱟ ᱠᱚ ᱨᱩᱠᱷᱤᱭᱟᱹ ᱞᱟᱹᱜᱤᱫ, ᱚᱱᱟ ᱠᱚ ᱫᱤᱥᱟᱹᱭ ᱞᱟᱹᱜᱤᱫ ᱛᱮᱦᱮᱧ ᱱᱚᱣᱟ ᱯᱨᱚᱥᱤᱠᱥᱚᱱ ᱨᱮ 500 ᱞᱮᱠᱟ ᱦᱩᱫᱟᱹᱣᱟᱱ ᱠᱚ ᱟᱨ ᱚᱠᱚᱭ ᱥᱚᱢᱟᱡᱽ ᱞᱟᱹᱜᱤᱫ ᱫᱟᱸᱫᱚ ᱠᱚᱠᱚ ᱥᱮᱴᱮᱨ ᱮᱱᱟ᱾ ᱟᱵᱚ ᱱᱤᱛ ᱚᱠᱛᱮ ᱨᱮ ᱟᱵᱚᱨᱮᱱ ᱜᱤᱫᱽᱨᱟᱹ ᱯᱤᱫᱽᱨᱟᱹ ᱠᱚ ᱚᱞ ᱯᱟᱲᱦᱟᱣ ᱦᱚᱪᱚᱭᱮᱫ ᱠᱚᱣᱟ ᱵᱚᱱ, ᱢᱮᱱᱠᱷᱟᱱ ᱟᱯᱱᱟᱨᱟᱜ ᱚᱠᱟ ᱥᱟᱱᱛᱟᱞ ᱟᱲᱟᱝ ᱠᱟᱱᱟ, ᱟᱵᱚᱣᱟᱜ ᱚᱠᱟ ᱦᱚᱨᱚᱜ ᱵᱟᱸᱫᱮ ᱞᱩᱜᱽᱲᱤ ᱯᱟᱹᱧᱪᱤ ᱠᱟᱱᱟ, ᱚᱠᱟ ᱟᱵᱚᱣᱟᱜ ᱯᱩᱡᱟᱹ ᱯᱟᱴ ᱠᱟᱱᱟ, ᱚᱠᱟ ᱟᱵᱚᱣᱟᱜ ᱛᱩᱢᱫᱟᱜ ᱴᱟᱢᱟᱠ ᱠᱟᱱᱟ, ᱚᱱᱟ ᱵᱟᱹᱭ ᱵᱟᱹᱭ ᱠᱚ ᱦᱤᱲᱤᱧ ᱮᱫᱟ᱾ ᱱᱤᱛ ᱚᱠᱛᱮ ᱨᱮ ᱱᱚᱝᱠᱟ ᱢᱤᱫ ᱵᱟᱨᱭᱟ ᱯᱚᱨᱤᱵᱟᱨ ᱧᱮᱞᱚᱜ ᱟᱠᱚ ᱡᱮ ᱩᱱᱠᱩ ᱨᱮᱱ ᱜᱤᱫᱽᱨᱟᱹ ᱯᱤᱫᱽᱨᱟᱹ ᱤᱝᱞᱤᱥ ᱢᱤᱰᱤᱭᱟᱢ ᱨᱮᱠᱚ ᱯᱟᱲᱦᱟᱣ ᱦᱚᱪᱚ ᱠᱚᱣᱟ, ᱚᱱᱟᱛᱮ ᱩᱱᱠᱩ ᱦᱚᱲ ᱨᱚᱲ ᱵᱟᱠᱚ ᱵᱟᱲᱟᱭᱟ᱾ ᱟᱨ ᱦᱚᱲ ᱨᱚᱲ ᱵᱟᱠᱚ ᱵᱟᱲᱟᱭ ᱛᱮ ᱜᱟᱨᱡᱮᱱ ᱱᱩᱱᱟᱹᱜ ᱟᱸᱴ ᱠᱚ ᱠᱩᱥᱤᱭᱟᱜᱼᱟ, ᱨᱟᱹᱥᱠᱟᱹᱜ ᱟᱠᱚ ᱱᱚᱣᱟ ᱤᱭᱟᱹᱛᱮ, ᱪᱮᱫᱟᱜ ᱡᱮ ᱤᱧ ᱨᱮᱱ ᱵᱮᱴᱟ, ᱤᱧ ᱨᱮᱱ ᱵᱤᱴᱤ ᱫᱚ ᱟᱹᱰᱤ ᱦᱩᱥᱤᱭᱟᱹᱨ, ᱟᱹᱰᱤ ᱱᱟᱯᱟᱭ, ᱟᱹᱰᱤ ᱛᱮᱡ ᱜᱮᱛᱟᱹᱧᱟᱭ, ᱪᱮᱫᱟᱜ ᱡᱮ ᱦᱚᱲ ᱛᱮ ᱵᱟᱭ ᱨᱚᱲᱟ, ᱦᱤᱱᱫᱤ ᱟᱨ ᱤᱝᱞᱤᱥ ᱜᱮ ᱨᱚᱲᱟ᱾ ᱢᱮᱱᱠᱷᱟᱱ ᱚᱱᱟ ᱫᱚ ᱟᱢ ᱞᱟᱹᱜᱤᱫ, ᱟᱵᱚᱣᱟᱜ ᱥᱚᱢᱟᱡᱽ ᱞᱟᱹᱜᱤᱫ, ᱟᱵᱚᱣᱟᱜ ᱱᱚᱣᱟ ᱥᱟᱱᱛᱟᱞ ᱥᱚᱝᱥᱠᱨᱤᱛᱤ ᱞᱟᱹᱜᱤᱫ ᱫᱚ ᱵᱟᱝ ᱵᱷᱟᱜᱮᱭᱟ᱾ ᱴᱷᱤᱠ ᱜᱮᱭᱟ, ᱟᱢ ᱤᱝᱞᱤᱥ ᱛᱮ ᱨᱚᱲ ᱢᱮ, ᱦᱤᱱᱫᱤ ᱛᱮ ᱨᱚᱲ ᱢᱮ, ᱢᱮᱱᱠᱷᱟᱱ ᱟᱯᱱᱟᱨᱟᱜ ᱵᱷᱟᱥᱟ ᱚᱠᱟ ᱥᱟᱱᱛᱟᱞᱤ ᱠᱟᱱᱟ, ᱚᱠᱟ ᱜᱚᱜᱚ ᱟᱲᱟᱝ ᱠᱟᱱᱟ, ᱚᱱᱟ ᱦᱚᱸ ᱟᱞᱚ ᱦᱤᱲᱤᱧ ᱞᱟᱹᱠᱛᱤ ᱠᱟᱱᱟ᱾ ᱱᱤᱛ ᱚᱠᱛᱮ ᱨᱮ ᱟᱵᱚ ᱟᱵᱚᱣᱟᱜ ᱱᱚᱣᱟ ᱦᱚᱨᱚᱜ ᱵᱟᱸᱫᱮ ᱞᱩᱝᱜᱤ ᱯᱟᱹᱧᱪᱤ ᱵᱟᱹᱭ ᱵᱟᱹᱭ ᱛᱮᱵᱚ ᱦᱤᱲᱤᱧ ᱫᱟ᱾ ᱟᱵᱚᱣᱟᱜ ᱮᱱᱮᱡ ᱥᱮᱨᱮᱧ ᱵᱟᱯᱞᱟ ᱵᱤᱦᱟᱹ ᱨᱮ ᱟᱵᱚᱣᱟᱜ ᱱᱚᱣᱟ ᱛᱩᱢᱫᱟᱜ ᱴᱟᱢᱟᱠ ᱵᱟᱹᱭ ᱵᱟᱹᱭ ᱛᱮᱠᱚ ᱦᱤᱲᱤᱧ ᱮᱫᱟ᱾ ᱢᱮᱱᱠᱷᱟᱱ ᱱᱚᱣᱟ ᱠᱚ ᱨᱮᱜᱮ ᱟᱵᱚᱣᱟᱜ ᱯᱟᱦᱪᱟᱱ ᱢᱮᱱᱟᱜ ᱛᱟᱵᱚᱱᱟ᱾ ᱡᱟᱵ ᱛᱟᱠ ᱱᱚᱣᱟ ᱠᱚ ᱟᱵᱚ ᱵᱟᱵᱚ ᱠᱟᱹᱢᱤ ᱦᱚᱨᱟ ᱨᱮ ᱵᱟᱵᱚ ᱟᱹᱜᱩᱭᱟ, ᱛᱟᱵ ᱛᱟᱠ ᱟᱵᱚᱣᱟᱜ ᱥᱚᱢᱟᱡᱽ, ᱟᱵᱚᱣᱟᱜ ᱥᱟᱝᱥᱠᱨᱤᱛᱤᱠ ᱫᱚ ᱵᱟᱝ ᱵᱟᱪᱞᱟᱜ ᱛᱟᱵᱚᱱᱟ᱾ ᱚᱱᱟ ᱠᱚ ᱵᱟᱪᱞᱟᱣ ᱞᱟᱹᱜᱤᱫ ᱜᱮ ᱛᱮᱦᱮᱧ ᱱᱚᱰᱮ ᱯᱨᱚᱥᱤᱠᱥᱚᱱ ᱠᱚ ᱞᱟᱹᱭ ᱥᱚᱫᱚᱨᱟᱜ ᱠᱚᱣᱟ᱾ ᱯᱩᱡᱟᱹ ᱯᱟᱴ ᱦᱚᱸ ᱚᱱᱠᱟ ᱠᱟᱱ ᱜᱮᱭᱟ᱾ ᱵᱟᱹᱭ ᱵᱟᱹᱭ ᱛᱮ ᱚᱞᱚᱜ ᱯᱟᱲᱦᱟᱜ ᱟᱞᱮ ᱞᱮᱠᱟᱱ ᱠᱚ ᱡᱩᱣᱟᱹᱱ ᱠᱚᱲᱟ ᱠᱩᱲᱤ ᱠᱚ ᱵᱚᱸᱜᱟ ᱵᱩᱨᱩ ᱨᱮ ᱯᱟᱹᱛᱭᱟᱹᱣ ᱜᱷᱟᱴᱟᱣ ᱧᱚᱜ ᱟᱠᱟᱱᱟ᱾ ᱢᱮᱱᱠᱷᱟᱱ ᱟᱵᱚ ᱱᱤᱛ ᱦᱟᱹᱵᱤᱡ ᱚᱠᱟ ᱟᱵᱚᱨᱮᱱ ᱦᱟᱯᱲᱟᱢ ᱠᱚ ᱱᱤᱛᱚᱜ ᱱᱤᱱᱟᱹᱜ ᱱᱚᱰᱮ ᱥᱟᱢᱱᱮ ᱨᱮ ᱛᱤᱞᱠᱟ ᱢᱟᱹᱡᱷᱤ, ᱥᱤᱫᱩ ᱠᱟᱹᱱᱦᱩ, ᱭᱟ ᱦᱟᱯᱲᱟᱢ ᱠᱚ ᱛᱤᱱᱟᱹᱜ ᱠᱚ ᱪᱟᱞᱟᱣ ᱟᱠᱟᱱ, ᱡᱟᱦᱮᱨ ᱟᱭᱳ, ᱡᱟᱦᱮᱨ ᱜᱚ, ᱩᱱᱠᱩᱣᱟᱜ ᱵᱚᱸᱜᱟ ᱫᱟᱲᱮ ᱛᱮᱜᱮ ᱱᱤᱛ ᱦᱟᱹᱵᱤᱡ ᱛᱮ ᱟᱵᱚ ᱵᱚ ᱥᱚᱦᱚᱨ ᱥᱮᱴᱮᱨ ᱟᱠᱟᱱᱟ᱾ ᱱᱩᱠᱩ ᱟᱱᱛᱤᱢ ᱨᱮ ᱡᱤᱣᱤ ᱠᱚ ᱟᱞᱟᱭ ᱠᱮᱫ ᱜᱮᱭᱟ, ᱢᱮᱱᱠᱷᱟᱱ ᱫᱤᱥᱚᱢ ᱟᱡᱟᱫ ᱞᱟᱹᱲᱦᱟᱹᱭ ᱞᱟᱹᱜᱤᱫ ᱢᱟᱲᱟᱝ ᱨᱮ ᱩᱱᱠᱩ ᱡᱟᱦᱮᱨ ᱟᱭᱳ, ᱜᱚᱸᱥᱟᱭ ᱟᱭᱳ, ᱢᱟᱹᱡᱷᱤ ᱵᱟᱵᱟ, ᱢᱟᱹᱡᱷᱤ ᱜᱚᱜᱚ ᱴᱷᱮᱱ ᱠᱚ ᱯᱩᱡᱟᱹ ᱞᱮᱫᱟ᱾ ᱟᱨ ᱚᱱᱟ ᱯᱩᱡᱟᱹ ᱠᱟᱛᱮ ᱜᱮ, ᱩᱱᱠᱩᱣᱟᱜ ᱧᱩᱛᱩᱢ ᱧᱩᱢ ᱠᱟᱛᱮ ᱜᱮ ᱟᱵᱚ ᱫᱤᱥᱚᱢ ᱞᱟᱹᱜᱤᱫ ᱠᱚ ᱞᱟᱹᱲᱦᱟᱹᱭ ᱠᱟᱱᱟ᱾ ᱟᱨ ᱟᱵᱚ ᱱᱤᱛᱚᱜ ᱟᱡᱟᱫ ᱢᱮᱱᱟᱜ ᱵᱚᱱᱟ, ᱥᱣᱟᱫᱷᱤᱱ ᱢᱮᱱᱟᱜ ᱵᱚᱱᱟ, ᱚᱱᱟᱛᱮ ᱱᱤᱛᱚᱜ ᱨᱟᱹᱥᱠᱟᱹ ᱛᱮᱠᱚ ᱛᱟᱦᱮᱱ ᱠᱟᱱᱟ ᱱᱚᱣᱟ ᱫᱷᱟᱹᱨᱛᱤ ᱨᱮ᱾ ᱯᱟᱥᱮᱡ ᱱᱩᱠᱩ ᱟᱠᱚᱣᱟᱜ ᱢᱟᱭᱟᱢ ᱵᱟᱠᱚ ᱟᱹᱛᱩ ᱞᱮᱠᱷᱟᱡ ᱟᱵᱚ ᱱᱤᱛᱚᱜ ᱚᱠᱟ ᱨᱟᱹᱥᱠᱟᱹ ᱢᱮᱱᱟᱜ ᱵᱚᱱᱟ, ᱚᱱᱠᱟ ᱵᱟᱝ ᱦᱩᱭ ᱫᱟᱲᱮ ᱠᱚᱜᱼᱟ᱾ ᱚᱱᱟᱛᱮ ᱟᱵᱚᱣᱟᱜ ᱡᱟᱦᱮᱨ ᱛᱷᱟᱱ, ᱟᱵᱚᱣᱟᱜ ᱢᱟᱹᱡᱷᱤ ᱛᱷᱟᱱ ᱵᱟᱹᱭ ᱵᱟᱹᱭ ᱛᱮ ᱟᱫᱚᱜ ᱠᱟᱱ ᱛᱟᱵᱚᱱᱟ᱾ ᱚᱱᱟ ᱠᱚ ᱟᱵᱚ ᱵᱚ ᱡᱚᱜᱟᱣ ᱡᱚᱛᱚᱱ ᱢᱟ᱾ ᱟᱨ ᱚᱠᱟ ᱦᱤᱞᱳᱜ ᱟᱵᱚ ᱯᱩᱡᱟᱹ ᱯᱟᱴ ᱵᱚ ᱮᱦᱚᱵᱟ, ᱩᱱ ᱦᱤᱞᱳᱜ ᱠᱷᱚᱱ ᱜᱮ ᱟᱵᱚ ᱵᱚᱸᱜᱟ ᱫᱟᱲᱮ ᱧᱟᱢᱚᱜᱼᱟ᱾ ᱟᱨ ᱟᱵᱚ ᱛᱟᱞᱟᱨᱮ ᱡᱚ ᱵᱷᱤ ᱦᱟᱨᱠᱮᱛ ᱥᱟᱥᱮᱛ ᱦᱤᱡᱩᱜᱼᱟ, ᱟᱯᱱᱮ ᱟᱯ ᱚᱱᱟ ᱥᱟᱦᱟᱜᱼᱟ᱾ ᱚᱱᱟᱛᱮ ᱟᱯᱮ ᱠᱚᱴᱷᱮᱱ ᱦᱚᱸᱧ ᱟᱸᱜᱚᱪᱟ, ᱡᱩᱣᱟᱹᱱ ᱠᱚᱲᱟ ᱠᱩᱲᱤ ᱠᱚᱦᱚᱸᱧ ᱟᱸᱜᱚᱪᱟ, ᱟᱵᱚᱣᱟᱜ ᱯᱩᱡᱟᱹ ᱯᱟᱴ ᱦᱚᱸ ᱟᱞᱚ ᱵᱚ ᱦᱤᱲᱤᱧ ᱢᱟ᱾ ᱢᱤᱫ ᱵᱟᱨ ᱟᱛᱳ ᱨᱮ ᱱᱚᱝᱠᱟ ᱧᱮᱞ ᱟᱠᱟᱱᱟ, ᱵᱷᱮᱡᱟ ᱠᱚ ᱵᱤᱲᱤ ᱫᱚᱠᱚ ᱮᱢᱚᱜ ᱜᱮᱭᱟ, ᱢᱮᱱᱠᱷᱟᱱ ᱡᱟᱵ ᱡᱟᱦᱮᱨ ᱛᱷᱟᱱ ᱠᱚ ᱪᱟᱞᱟᱜᱼᱟ, ᱥᱤᱨᱤᱯ ᱢᱚᱬᱮ ᱦᱚᱲ ᱠᱚ ᱪᱟᱞᱟᱜᱼᱟ, ᱱᱟᱭᱠᱮ ᱪᱟᱞᱟᱜᱼᱟ, ᱢᱤᱫᱴᱮᱡ ᱥᱤᱢ ᱥᱟᱥᱟᱵᱤᱡ ᱮ ᱪᱟᱞᱟᱜᱼᱟ, ᱟᱨ ᱵᱟᱨᱭᱟ ᱜᱟᱱ ᱤᱱᱠᱟ᱾ ᱚᱱᱟ ᱦᱚᱸ ᱱᱚᱝᱠᱟᱱ ᱠᱟᱱ ᱟᱛᱳ ᱨᱮ ᱧᱮᱞᱚᱜᱼᱟ, ᱥᱮᱬᱟ ᱦᱚᱲ ᱠᱚᱫᱚ ᱵᱟᱠᱚ ᱪᱟᱞᱟᱜᱼᱟ, ᱮᱠᱮᱱ ᱜᱤᱫᱽᱨᱟᱹ ᱠᱚ ᱠᱩᱞ ᱠᱟᱠᱚᱣᱟ᱾ ᱟᱫᱚ ᱚᱱᱟ ᱠᱚᱦᱚᱸ ᱵᱟᱪᱞᱟᱣ ᱡᱚᱝ ᱛᱟᱦᱮᱱ ᱛᱟᱵᱚᱱᱟ᱾ ᱟᱨ ᱥᱟᱱᱛᱟᱞ ᱦᱩᱞ, ᱚᱠᱟ ᱡᱚ ᱛᱤᱞᱠᱟᱹ ᱵᱟᱵᱟ ᱛᱟᱠᱚ, ᱥᱤᱫᱩ ᱠᱟᱹᱱᱦᱩ ᱛᱟᱠᱚ ᱟᱵᱚ ᱞᱟᱹᱜᱤᱫ ᱢᱟᱭᱟᱢ ᱠᱚ ᱟᱹᱛᱩ ᱠᱟᱫᱟ᱾ ᱟᱵᱚ ᱠᱚ ᱱᱤᱛᱚᱜ ᱨᱟᱹᱥᱠᱟᱹ, ᱟᱵᱚᱣᱟᱜ ᱥᱚᱢᱟᱡᱽ ᱨᱤᱞᱟᱹᱢᱟᱞᱟ ᱛᱟᱦᱮᱱ ᱞᱟᱹᱜᱤᱫ ᱟᱠᱚ ᱢᱟᱭᱟᱢ ᱠᱚ ᱟᱹᱛᱩ ᱠᱟᱫᱟ᱾ ᱟᱫᱚ ᱩᱱᱠᱩ ᱦᱚᱸ ᱵᱟᱹᱭ ᱵᱟᱹᱭ ᱛᱮ ᱟᱵᱚ ᱵᱟᱝ ᱫᱚ ᱯᱚᱨᱚᱵᱽ ᱨᱮ, ᱵᱟᱝ ᱫᱚ ᱯᱚᱨᱵᱟᱥ ᱨᱮ, ᱵᱟᱹᱭ ᱵᱟᱹᱭ ᱛᱮ ᱩᱱᱠᱩ ᱵᱚ ᱦᱤᱲᱤᱧ ᱤᱫᱤᱭᱮᱫ ᱠᱚᱣᱟ᱾ ᱢᱮᱱᱠᱷᱟᱱ ᱩᱱᱠᱩᱣᱟᱜ ᱚᱱᱛᱚᱨ ᱡᱤᱣᱤ ᱛᱤᱱᱟᱹᱜ ᱞᱚᱜ ᱠᱟᱱ ᱛᱟᱠᱚᱣᱟ, ᱩᱱᱠᱩᱣᱟᱜ ᱚᱱᱛᱚᱨ ᱡᱤᱣᱤ ᱨᱟᱜ ᱮᱫ ᱛᱟᱠᱚᱣᱟ, ᱩᱱᱠᱩᱣᱟᱜ ᱢᱚᱱᱮ ᱢᱮᱱᱮᱫ ᱛᱟᱠᱚᱣᱟ, ᱟᱞᱮ ᱚᱲᱟᱜ ᱫᱩᱣᱟᱹᱨ, ᱜᱤᱫᱽᱨᱟᱹ ᱯᱩᱛᱨᱩ ᱯᱚᱨᱤᱵᱟᱨ ᱮᱠᱟᱞ ᱠᱟᱛᱮ ᱱᱚᱣᱟ ᱥᱟᱱᱛᱟᱞ ᱥᱚᱢᱟᱡᱽ ᱟᱨ ᱱᱚᱣᱟ ᱵᱷᱟᱨᱚᱛ ᱫᱤᱥᱚᱢ ᱞᱟᱹᱜᱤᱫ ᱟᱞᱮᱭᱟᱜ ᱡᱤᱣᱤ ᱞᱮ ᱟᱞᱟᱭ ᱠᱟᱫᱟ᱾ ᱩᱱᱠᱩ ᱫᱚ ᱡᱟᱦᱟᱱᱟᱜ ᱫᱚ ᱵᱟᱠᱚ ᱠᱚᱠᱚᱭ ᱠᱟᱱᱟ᱾ ᱩᱱᱠᱩ ᱫᱚ ᱥᱤᱨᱯ ᱚᱠᱛᱮ ᱚᱠᱛᱮ ᱨᱮ ᱩᱱᱠᱩ ᱫᱤᱥᱟᱹ ᱠᱚ ᱡᱟᱹᱨᱩᱲ ᱠᱟᱱᱟ᱾ ᱯᱚᱨᱚᱵᱽ ᱨᱮ, ᱩᱱᱠᱩᱣᱟᱜ ᱡᱚᱱᱚᱢ ᱢᱟᱦᱟ, ᱜᱩᱡᱩᱜ ᱢᱟᱦᱟ ᱨᱮ ᱠᱚᱢ ᱥᱮ ᱠᱚᱢ ᱜᱚᱰ ᱡᱚᱦᱟᱨ ᱟᱨ ᱫᱟᱜ ᱠᱚᱠᱚ ᱦᱤᱨᱤᱡ ᱟᱠᱚ ᱢᱟ, ᱤᱱᱟᱹ ᱛᱮᱜᱮ ᱠᱚ ᱨᱟᱹᱥᱠᱟᱹᱜᱼᱟ᱾ ᱟᱫᱚ ᱵᱟᱹᱭ ᱵᱟᱹᱭ ᱛᱮ ᱱᱩᱠᱩ ᱵᱚ ᱦᱤᱲᱤᱧᱮᱫ ᱠᱚᱣᱟ᱾ ᱚᱱᱟᱛᱮ ᱱᱩᱠᱩ ᱱᱤᱭᱮ ᱜᱮ ᱟᱵᱚ ᱢᱮᱱᱟᱜ ᱵᱚᱱᱟ᱾ ᱚᱱᱟᱛᱮ ᱩᱱᱠᱩ ᱦᱚᱸ ᱫᱤᱥᱟᱹ ᱠᱚ ᱞᱟᱹᱜᱤᱫ ᱤᱧ ᱱᱚᱣᱟ ᱯᱨᱚᱥᱤᱠᱥᱚᱱ ᱨᱮᱠᱚ ᱞᱟᱹᱭ ᱥᱚᱫᱚᱨᱟᱜ ᱠᱚᱣᱟ᱾ ᱟᱨ ᱱᱚᱰᱮ ᱡᱟᱨᱣᱟ ᱟᱠᱟᱱ ᱜᱚ ᱵᱟᱵᱟ ᱠᱚ, ᱵᱚᱭᱦᱟ ᱢᱤᱥᱨᱟ ᱠᱚ, ᱟᱯᱮ ᱠᱚ ᱴᱷᱮᱱ ᱡᱩᱣᱟᱹᱱ ᱠᱚᱲᱟ ᱠᱩᱲᱤ ᱴᱷᱮᱱ ᱟᱸᱜᱚᱪ ᱦᱚᱸ ᱛᱟᱦᱮᱱᱟ᱾ ᱚᱞᱚᱜ ᱯᱟᱲᱦᱟᱜ ᱨᱮᱦᱚᱸ ᱮᱴᱟᱜ ᱠᱚ ᱡᱟᱹᱛ ᱠᱷᱚᱱ ᱵᱚ ᱛᱟᱭᱚᱢ ᱢᱟᱪᱷᱟ ᱜᱮᱭᱟ᱾ ᱢᱟᱲᱟᱝ ᱨᱮ ᱟᱵᱚ ᱚᱞ ᱯᱟᱲᱦᱟᱜ ᱨᱮᱵᱚ ᱞᱟᱦᱟᱜ ᱢᱟ᱾ ᱜᱟᱨᱡᱮᱱ ᱠᱚ ᱠᱷᱚᱡ, ᱜᱚᱜᱚ ᱛᱟᱠᱚ ᱠᱷᱚᱡ, ᱵᱟᱵᱟ ᱛᱟᱠᱚ ᱠᱷᱚᱡ ᱠᱤᱨᱭᱟᱹ ᱵᱚ ᱡᱚᱢ ᱢᱟ᱾ ᱡᱮᱢᱚᱱ ᱤᱧ ᱨᱮᱱ ᱠᱚᱲᱟ ᱠᱩᱲᱤ ᱠᱚᱢ ᱥᱮ ᱠᱚᱢ ᱤᱱᱴᱟᱨ ᱦᱟᱹᱵᱤᱡ ᱠᱚ ᱯᱟᱲᱦᱟᱜ ᱛᱤᱧ ᱢᱟ᱾ ᱢᱮᱱᱠᱷᱟᱱ ᱚᱞ ᱯᱟᱲᱦᱟᱜ ᱠᱟᱱ ᱯᱮ ᱡᱩᱣᱟᱹᱱ ᱠᱚ, ᱠᱚᱲᱟ ᱠᱚ, ᱠᱩᱲᱤ ᱠᱚ, ᱟᱯᱮ ᱰᱚᱠᱴᱚᱨ ᱵᱟᱱᱟᱜ ᱛᱟᱵᱚᱱ ᱯᱮ, ᱤᱧᱡᱤᱱᱤᱭᱟᱨ ᱵᱟᱱᱟᱜ ᱛᱟᱵᱚᱱ ᱯᱮ, ᱥᱤᱳ ᱵᱟᱱᱟᱜ ᱛᱟᱵᱚᱱ ᱯᱮ, ᱵᱤᱰᱤᱳ ᱵᱟᱱᱟᱜ ᱛᱟᱵᱚᱱ ᱯᱮ, ᱟᱭᱮᱮᱥ ᱵᱟᱱᱟᱜ ᱛᱟᱵᱚᱱ ᱯᱮ, ᱟᱭᱯᱤᱮᱥ ᱵᱟᱱᱟᱜ ᱛᱟᱵᱚᱱ ᱯᱮ, ᱯᱨᱚᱫᱷᱟᱱ ᱢᱚᱱᱛᱨᱤ ᱵᱟᱱᱟᱜ ᱛᱟᱵᱚᱱ ᱯᱮ, ᱨᱟᱥᱴᱨᱚᱯᱚᱛᱤ ᱵᱟᱱᱟᱜ ᱛᱟᱵᱚᱱ ᱯᱮ, ᱢᱮᱱᱠᱷᱟᱱ ᱟᱯᱱᱟᱨᱟᱜ ᱚᱠᱟ ᱟᱹᱨᱤᱪᱟᱹᱞᱤ ᱠᱟᱱᱟ, ᱟᱯᱱᱟᱨᱟᱜ ᱚᱠᱟ ᱦᱚᱨᱚᱜ ᱵᱟᱸᱫᱮ ᱠᱟᱱᱟ, ᱟᱯᱱᱟᱨᱟᱜ ᱚᱠᱟ ᱯᱩᱡᱟᱹ ᱠᱟ ᱯᱟᱴ ᱠᱟᱱᱟ, ᱟᱯᱱᱟᱨᱟᱜ ᱚᱠᱟ ᱦᱚᱲ ᱟᱲᱟᱝ ᱠᱟᱱᱟ, ᱟᱯᱱᱟᱨᱟᱜ ᱚᱠᱟ ᱛᱩᱢᱫᱟᱜ ᱴᱟᱢᱟᱠ ᱠᱟᱱᱟ, ᱟᱯᱱᱟᱨᱟᱜ ᱚᱠᱟ ᱥᱟᱹᱜᱟᱹᱭ ᱠᱟᱱᱟ, ᱚᱱᱟ ᱟᱞᱚ ᱵᱚ ᱦᱤᱲᱤᱧ ᱢᱟ᱾ ᱚᱱᱟ ᱦᱚᱸ ᱡᱚᱜᱟᱣ ᱡᱚᱛᱚᱱ ᱜᱮ ᱟᱵᱚᱣᱟᱜ ᱞᱟᱹᱠᱛᱤ ᱠᱟᱱᱟ᱾ ᱤᱧ ᱱᱚᱰᱮ ᱥᱟᱨᱦᱟᱣ ᱠᱚᱣᱟᱹᱧ ᱱᱚᱣᱟ ᱥᱟᱱᱛᱟᱲ ᱯᱟᱨᱜᱟᱱᱟ ᱨᱮᱱ, ᱠᱷᱟᱥ ᱠᱟᱨᱠᱮ ᱡᱚ ᱱᱚᱰᱮ ᱨᱤᱱ ᱥᱟᱱᱛᱟᱲ ᱯᱟᱨᱜᱟᱱᱟ ᱥᱟᱞᱟᱠᱟᱨ ᱥᱩᱱᱤᱞ ᱫᱟ, ᱤᱧ ᱱᱚᱰᱮ ᱦᱚᱦᱚ ᱟᱹᱫᱤᱧᱟ ᱟᱨ ᱟᱯᱮ ᱴᱷᱮᱱ ᱢᱤᱫ ᱵᱟᱨ ᱠᱟᱛᱷᱟ ᱟᱨ ᱧᱟᱯᱟᱢ ᱠᱟᱛᱮ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱦᱟᱱᱛᱮ ᱨᱮ ᱛᱷᱚᱲᱟ ᱜᱟᱱ ᱠᱚ ᱠᱩᱞᱤᱭᱮᱫᱤᱧ ᱛᱟᱦᱮᱸᱜᱼᱟ, ᱟᱢ ᱱᱚᱛᱮ ᱡᱷᱟᱲᱠᱷᱚᱸᱰ ᱫᱤᱥᱚᱢ ᱮᱢ ᱦᱮᱡ ᱠᱟᱱᱟ, ᱪᱮᱫ ᱞᱮᱠᱟᱢ ᱟᱹᱭᱠᱟᱹᱣ ᱮᱫᱟ? ᱟᱫᱚᱧ ᱢᱮᱱᱫᱟ, ᱵᱟᱝ, ᱱᱤᱝᱠᱟ ᱜᱮᱭᱟ, ᱟᱵᱚ ᱯᱩᱨᱟᱹ ᱵᱷᱟᱨᱚᱛ ᱫᱤᱥᱚᱢ ᱨᱮᱱ ᱦᱚᱲ ᱟᱵᱚᱣᱟᱜ ᱢᱤᱫ ᱜᱮᱛᱟ ᱵᱚᱱᱟ ᱨᱚᱲ ᱞᱟᱸᱫᱟ, ᱢᱤᱫ ᱜᱮᱛᱟ ᱵᱚᱱᱟ ᱟᱵᱚᱣᱟᱜ ᱢᱟᱭᱟᱝ, ᱢᱤᱫ ᱜᱮᱛᱟ ᱵᱚᱱᱟ ᱵᱚᱸᱜᱟ ᱵᱩᱨᱩ, ᱯᱩᱡᱟᱹ ᱵᱟᱠᱷᱮᱬ, ᱢᱤᱫ ᱜᱮᱛᱟ ᱵᱚᱱᱟ ᱥᱟᱹᱜᱟᱹᱭ᱾ ᱚᱱᱟᱛᱮ ᱡᱟᱦᱟᱱ ᱟᱱᱛᱚᱨ ᱫᱚ ᱵᱟᱹᱱᱩᱜᱼᱟ᱾ ᱟᱨ ᱤᱧ ᱦᱚᱸ ᱱᱚᱰᱮ ᱟᱭᱢᱟ ᱱᱚᱝᱠᱟ ᱥᱚᱢᱟᱡᱽ ᱨᱮᱱ ᱜᱟᱹᱠᱷᱩᱲᱤᱭᱟᱹ ᱠᱚ, ᱥᱚᱢᱟᱡᱽ ᱨᱮᱱ ᱫᱟᱱᱫᱚᱱᱤᱭᱟᱹ ᱠᱚ ᱟᱭᱢᱟ ᱠᱚ ᱥᱚᱦᱚᱨ ᱥᱮᱴᱮᱨ ᱟᱠᱟᱱᱟ᱾ ᱤᱧ ᱦᱚᱸ ᱱᱚᱰᱮ ᱠᱷᱚᱱ ᱟᱭᱢᱟ ᱡᱤᱱᱤᱥ ᱪᱮᱫ ᱠᱟᱛᱮᱧ ᱪᱟᱞᱟᱜ ᱠᱟᱱᱟ᱾ ᱟᱨ ᱟᱞᱮ ᱫᱤᱥᱚᱢ ᱨᱮᱦᱚᱸ ᱚᱱᱠᱟ ᱵᱤᱦᱟᱨ ᱫᱤᱥᱚᱢ ᱫᱚᱞᱮ ᱠᱚᱢ ᱢᱟᱪᱷᱟ ᱜᱮᱭᱟ, ᱚᱱᱛᱮ ᱦᱚᱸ ᱱᱚᱝᱠᱟ ᱜᱮ, ᱡᱮᱢᱚᱱ ᱱᱚᱰᱮ ᱚᱠᱟ ᱞᱮᱠᱟ ᱟᱯᱮ ᱡᱩᱢᱤᱫ ᱢᱮᱱᱟᱜ ᱯᱮᱭᱟ, ᱱᱚᱰᱮ ᱚᱠᱟ ᱞᱮᱠᱟ ᱠᱚ ᱯᱨᱚᱥᱤᱠᱥᱚᱱᱮᱫ ᱠᱚᱣᱟ, ᱤᱧ ᱦᱚᱸᱧ ᱠᱩᱨᱩᱢᱩᱴᱩᱭᱟ ᱟᱞᱮ ᱥᱮᱫ ᱦᱚᱸ ᱚᱱᱠᱟ ᱯᱩᱨᱟᱹ ᱵᱷᱟᱨᱚᱛ ᱫᱤᱥᱚᱢ ᱨᱮᱱ ᱦᱚᱲ ᱡᱮᱢᱚᱱ ᱢᱤᱫᱚᱜ ᱢᱟ, ᱢᱤᱫ ᱛᱟᱲᱟᱢ ᱟᱨ ᱢᱤᱫ ᱛᱟᱲᱟᱢ ᱟᱲᱟᱝ ᱨᱮᱵᱚᱱ ᱛᱟᱦᱮᱱ ᱢᱟ, ᱛᱟᱠᱤ ᱦᱤᱡᱩᱜ ᱠᱟᱱ ᱟᱹᱯᱤᱭᱳ ᱨᱮ ᱠᱤᱛᱱᱚ ᱵᱟᱲᱟ ᱦᱟᱨᱠᱮᱛ ᱥᱟᱥᱮᱛ ᱦᱤᱡᱩᱜ, ᱢᱤᱞᱟᱹᱣ ᱠᱟᱛᱮ ᱚᱱᱟ ᱵᱚ ᱪᱟᱵᱟᱭ ᱢᱟ᱾ ᱟᱹᱲᱛᱤ ᱛᱮ ᱱᱚᱰᱮᱱ ᱠᱚ ᱥᱚᱢᱟᱡᱽ ᱥᱩᱥᱟᱹᱨᱤᱭᱟᱹ ᱠᱚ, ᱥᱚᱢᱟᱡᱽ ᱫᱟᱸᱫᱚᱱᱤᱭᱟᱹ ᱠᱚ, ᱱᱚᱣᱟ ᱨᱮ ᱥᱟᱵ ᱥᱟᱯᱲᱟᱣ ᱠᱚ, ᱤᱧ ᱥᱮᱫ ᱠᱷᱚᱱ ᱟᱭᱢᱟ ᱟᱭᱢᱟ ᱡᱚᱦᱟᱨ, ᱥᱟᱨᱦᱟᱣ᱾